ᱟᱯᱮ ᱚᱱᱠᱟ ᱥᱩᱛᱟᱹᱢ ᱠᱚ ᱠᱩᱰᱤ ᱠᱚ ᱢᱮᱱᱟᱜᱼᱟ, ᱱᱚᱝᱠᱟ ᱞᱟᱭ ᱦᱩᱭᱩᱜᱼᱟ, ᱱᱤᱭᱟᱹ ᱵᱟᱨᱟᱱᱫᱟ ᱩᱰᱩᱠᱚᱜᱼᱟ 6 ᱯᱷᱤᱴ ᱨᱮᱱᱟᱜ᱾ ᱟᱨ ᱚᱱᱟ ᱫᱚ ᱩᱰᱩᱠᱚᱜᱼᱟ᱾ ᱟᱨᱦᱚᱸ ᱚᱱᱠᱟ ᱱᱤᱭᱟᱹ ᱡᱟᱹᱲᱤ ᱫᱚᱦᱚ ᱢᱮᱱᱟᱜᱼᱟ, ᱱᱚᱸᱰᱮ ᱜᱮ ᱵᱟᱹᱦᱩᱭ ᱫᱚᱦᱚ ᱞᱮᱫᱟ ᱡᱟᱹᱲᱤ ᱠᱚ, ᱟᱨ ᱧᱮᱞ ᱫᱟᱲᱮᱭᱟᱭ ᱠᱟᱱᱟ ᱯᱮ ᱵᱟᱹᱦᱩ ᱚᱸᱰᱮ᱾ ᱟᱨ ᱱᱤᱭᱟᱹ ᱡᱟᱹᱲᱤ ᱜᱮ ᱯᱩᱨᱟᱹ ᱠᱷᱟᱹᱞᱤ ᱛᱟᱞᱮ᱾ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱜᱮ ᱵᱤᱥᱱᱩ, ᱱᱟᱣᱟ ᱵᱞᱚᱜ ᱱᱤᱭᱮ ᱛᱮ ᱟᱯᱮ ᱛᱟᱵᱚᱱᱟ᱾ ᱛᱚ ᱴᱷᱤᱠ ᱜᱮᱭᱟ, ᱛᱚ ᱧᱮᱞ ᱫᱟᱲᱮᱭᱟᱜ ᱠᱟᱱᱟ ᱯᱮ ᱡᱮ ᱞᱟᱦᱟᱨᱮ ᱱᱤᱭᱟᱹ ᱠᱚᱧ ᱩᱫᱩᱜ ᱞᱮᱫ ᱯᱮᱭᱟ ᱡᱮ ᱜᱟᱹᱛᱷᱱᱤ ᱠᱚ ᱯᱩᱨᱟᱹ ᱠᱚᱢᱯᱞᱤᱴ ᱦᱩᱭ ᱠᱟᱱᱟ᱾ ᱟᱨ ᱦᱩᱭ ᱵᱟᱲᱟ ᱠᱟᱛᱮ ᱱᱤᱛᱚᱜ ᱯᱮ ᱧᱮᱞ ᱫᱟᱲᱮᱭᱟᱜᱼᱟ ᱱᱚᱝᱠᱟ ᱯᱤᱞᱟᱨ ᱠᱚ ᱯᱩᱨᱟᱹ ᱵᱤᱫ ᱦᱩᱭ ᱠᱟᱱᱟ᱾ ᱵᱤᱫ ᱵᱟᱲᱟ ᱠᱟᱛᱮ ᱱᱤᱭᱟᱹ ᱡᱮᱴᱟ ᱯᱮ ᱧᱮᱞ ᱧᱟᱢ ᱮᱫᱟ ᱯᱤᱞᱟᱨ, ᱱᱤᱭᱟᱹ ᱯᱤᱞᱟᱨ ᱨᱮᱫᱚ ᱱᱤᱭᱟᱹ ᱫᱚ ᱢᱟᱱᱮ ᱵᱮᱲᱦᱟᱭ ᱛᱮ ᱰᱷᱟᱹᱞᱟᱹᱭ ᱟᱹᱪᱩᱨ ᱦᱩᱭ ᱠᱟᱱᱟ᱾ ᱟᱨ ᱱᱤᱭᱟᱹ ᱜᱮ ᱠᱟᱹᱢᱤ ᱵᱟᱛᱨᱟᱣ ᱢᱚᱡᱽᱵᱩᱛ ᱦᱩᱭᱩᱜᱼᱟ᱾ ᱟᱨᱦᱚᱸ ᱚᱱᱠᱟ ᱯᱮ ᱧᱮᱞ ᱫᱟᱲᱮᱭᱟᱜ ᱠᱟᱱᱟ ᱯᱩᱨᱟᱹ ᱚᱲᱟᱜ ᱨᱮᱱᱟᱜ ᱯᱩᱨᱟᱹ ᱯᱷᱟᱣᱩᱱᱰᱮᱥᱚᱱ ᱯᱩᱨᱟᱹ ᱩᱰᱩᱠ ᱩᱛᱟᱹᱨ ᱠᱟᱱᱟ, ᱩᱰᱩᱠ ᱵᱟᱲᱟ ᱠᱟᱛᱮ ᱠᱚᱢᱯᱞᱤᱴ ᱠᱟᱱᱟ᱾ ᱟᱨ ᱱᱤᱛᱚᱜ ᱫᱚᱯᱮ ᱧᱮᱞ ᱧᱟᱢᱟ ᱞᱟᱦᱟ ᱥᱮᱫ᱾ ये सवेरे सवेरे क्या मेरे को यही देखने का है क्या? ᱟᱨ ᱞᱟᱦᱟ ᱥᱮᱫ ᱫᱚ ᱱᱚᱝᱠᱟ ᱦᱩᱭ ᱠᱟᱱᱟ ᱯᱩᱨᱟᱹ ᱮᱠᱫᱚᱢ ᱠᱚᱢᱯᱞᱤᱴ᱾ ᱟᱨ ᱱᱤᱭᱟᱹ ᱡᱮᱴᱟ ᱯᱮ ᱧᱮᱞ ᱧᱟᱢ ᱮᱫᱟ, ᱱᱚᱰᱮ ᱠᱷᱚᱡ ᱜᱮ ᱢᱟᱱᱮ ᱵᱟᱨᱟᱱᱫᱟ ᱩᱰᱩᱠᱚᱜᱼᱟ 6 ᱯᱷᱤᱴ ᱨᱮᱱᱟᱜ᱾ ᱦᱚᱸ ᱚᱱᱠᱟ ᱥᱩᱛᱟᱹᱢ ᱠᱚ ᱴᱟᱸᱜᱟᱣ ᱦᱩᱭ ᱠᱟᱱᱟ, ᱧᱮᱞ ᱫᱟᱲᱮᱭᱟᱜᱼᱟ ᱯᱮ᱾ ᱚᱱᱠᱟ ᱥᱩᱛᱟᱹᱢ ᱠᱚ ᱠᱩᱰᱤ ᱠᱚ ᱢᱮᱱᱟᱜᱼᱟ, ᱱᱚᱝᱠᱟ ᱞᱟᱭ ᱦᱩᱭᱩᱜᱼᱟ᱾ ᱱᱤᱭᱟᱹ ᱵᱟᱨᱟᱱᱫᱟ ᱩᱰᱩᱠᱚᱜᱼᱟ 6 ᱯᱷᱤᱴ ᱨᱮᱱᱟᱜ᱾ ᱟᱨ ᱚᱱᱟ ᱫᱚ ᱩᱰᱩᱠᱚᱜᱼᱟ᱾ ᱟᱨᱦᱚᱸ ᱚᱱᱠᱟ ᱱᱤᱭᱟᱹ ᱡᱟᱹᱲᱤ ᱫᱚᱦᱚ ᱢᱮᱱᱟᱜᱼᱟ, ᱱᱚᱸᱰᱮ ᱜᱮ ᱵᱟᱹᱦᱩᱭ ᱫᱚᱦᱚ ᱞᱮᱫᱟ ᱡᱟᱹᱲᱤ ᱠᱚ᱾ ᱟᱨ ᱧᱮᱞ ᱫᱟᱲᱮᱭᱟᱭ ᱠᱟᱱᱟ ᱯᱮ ᱵᱟᱹᱦᱩ ᱚᱸᱰᱮ᱾ ᱟᱨ ᱱᱤᱭᱟᱹ ᱡᱟᱹᱲᱤ ᱜᱮ ᱯᱩᱨᱟᱹ ᱠᱷᱟᱹᱞᱤ ᱛᱟᱞᱮ᱾ ᱠᱷᱟᱹᱞᱤ ᱵᱟᱲᱟ ᱠᱟᱛᱮ ᱱᱤᱝᱠᱟ ᱛᱮ ᱱᱤᱭᱟᱹ ᱟᱲᱮ ᱠᱷᱚᱡ, ᱤᱱᱟᱹ ᱯᱮ ᱧᱮᱞ ᱧᱟᱢᱮᱫ ᱠᱟᱱ, ᱱᱤᱭᱟᱹ ᱟᱲᱮ ᱠᱷᱚᱡ ᱦᱚᱸ ᱵᱟᱨᱟᱱᱫᱟ ᱩᱰᱩᱠᱚᱜᱼᱟ, ᱯᱩᱨᱟᱹ 6 ᱯᱷᱤᱴ ᱩᱰᱩᱠᱚᱜᱼᱟ ᱱᱤᱭᱟᱹ ᱟᱲᱮ ᱦᱚᱸ᱾ ᱟᱨ ᱱᱤᱭᱟᱹ ᱡᱟᱹᱲᱤ ᱢᱮᱱᱟᱜᱼᱟ ᱱᱚᱸᱰᱮ, ᱛᱚ ᱱᱤᱭᱟᱹ ᱡᱟᱹᱲᱤ ᱜᱮᱞᱮ ᱚᱪᱚᱜ ᱫᱟᱞᱮ, ᱧᱮᱞ ᱫᱟᱲᱮᱭᱟᱜ ᱠᱟᱱᱟ ᱯᱮ᱾ ᱚᱱᱠᱟ ᱵᱟᱹᱦᱩ ᱧᱮᱞ ᱫᱟᱲᱮᱭᱟᱜ ᱠᱟᱱᱟ ᱯᱮ, ᱱᱚᱝᱠᱟ ᱚᱪᱚᱜ ᱦᱩᱭᱩᱜ ᱠᱟᱱᱟ ᱡᱟᱹᱲᱤ᱾ ये सब क्या देखना पड़ रहा है? अच्छा है मैं अंधा हूँ। ᱟᱨ ᱚᱪᱚᱜ ᱵᱟᱲᱟ ᱠᱟᱛᱮ ᱜᱮ ᱱᱟᱦᱟᱜ ᱯᱩᱨᱟᱹ ᱞᱟᱦᱟ ᱥᱮᱱᱟᱜ ᱠᱷᱩᱫᱟᱹᱭ ᱠᱟᱹᱢᱤ ᱫᱚ ᱦᱩᱭᱩᱜᱼᱟ, ᱞᱟ ᱠᱟᱹᱢᱤ ᱫᱚ ᱦᱩᱭᱩᱜᱼᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱞᱟᱦᱟ ᱥᱮᱫ ᱟᱨᱚ ᱢᱚᱡᱽ ᱦᱩᱭᱩᱜᱼᱟ, ᱟᱹᱰᱤ ᱱᱟᱯᱟᱭ ᱦᱩᱭᱩᱜᱼᱟ᱾ ᱟᱨ ᱯᱷᱟᱭᱱᱟᱞᱤ ᱯᱮ ᱧᱮᱞ ᱠᱮᱫᱟ ᱡᱮ ᱚᱱᱠᱟ ᱦᱟᱸᱰᱮ ᱠᱷᱚᱡ ᱡᱟᱹᱲᱤ ᱞᱮ ᱚᱪᱚᱜ ᱪᱟᱵᱟ ᱠᱮᱫᱟ᱾ ᱟᱨ ᱚᱪᱚᱜ ᱵᱟᱲᱟ ᱠᱟᱛᱮ ᱱᱚᱜᱼᱚᱭ ᱯᱮ ᱧᱮᱞ ᱧᱟᱢ ᱮᱫᱟ, ᱦᱚᱸ ᱚᱱᱠᱟ ᱞᱟᱞᱟ ᱞᱮ ᱫᱷᱩᱨᱟᱹᱣ ᱠᱟᱱᱟᱞᱮ᱾ ᱚᱱᱠᱟ ᱯᱮ ᱧᱮᱞ ᱧᱟᱢ ᱫᱟᱲᱮᱭᱟᱜ ᱠᱟᱱᱟ, ᱯᱩᱨᱟᱹ ᱦᱚᱸ ᱚᱱᱠᱟ ᱞᱟᱞᱟ ᱫᱷᱩᱨᱟᱹᱣ ᱠᱟᱱᱟ᱾ ᱱᱤᱭᱟᱹ ᱣᱟᱞ ᱠᱷᱚᱡ ᱜᱮ ᱪᱟᱞᱟᱜᱼᱟ ᱟᱨᱦᱚᱸ ᱢᱤᱫᱴᱮᱡ ᱣᱟᱞ ᱯᱤᱸᱰᱟᱹ ᱨᱮᱭᱟᱜ᱾ ᱟᱨᱦᱚᱸ ᱚᱱᱠᱟ ᱯᱩᱨᱟᱹ ᱫᱟᱜᱽ ᱦᱩᱭ ᱠᱟᱱᱟ, ᱱᱤᱭᱟᱹ ᱫᱚ ᱢᱟᱱᱮ ᱯᱤᱸᱰᱟᱹ ᱨᱮᱱᱟᱜ ᱫᱟᱜᱽ ᱠᱟᱱᱟ᱾ ᱦᱚᱸ ᱚᱱᱠᱟᱛᱮ ᱯᱩᱨᱟᱹᱯᱩᱨᱤ᱾ ᱟᱨ ᱱᱤᱛᱚᱜ ᱫᱚ ᱫᱟᱠᱟ ᱞᱮ ᱡᱚᱢᱟ, ᱡᱚᱢ ᱵᱟᱲᱟ ᱠᱟᱛᱮ ᱠᱟᱹᱢᱤ ᱞᱟᱹᱜᱤᱫ ᱞᱮ ᱫᱷᱩᱨᱟᱹᱜᱼᱟ᱾ ᱟᱨ ᱚᱱᱠᱟ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱢᱤᱫ ᱦᱚᱲ ᱫᱚ ᱫᱟᱠᱟ ᱡᱚᱢ ᱫᱷᱩᱨᱟᱹᱣᱮᱱ ᱛᱟᱞᱮᱭᱟ, ᱤᱧ ᱜᱮ ᱵᱟᱹᱠᱤ ᱢᱮᱱᱟᱹᱧᱟ᱾ अभी मजा आएगा ना भिड़ू। ᱟᱨ ᱯᱩᱨᱟᱹᱭ ᱞᱟᱸᱫᱟᱭᱮᱫᱟᱭ ᱢᱩᱞᱩᱡ ᱢᱩᱞᱩᱡ᱾ ᱛᱚ ᱴᱷᱤᱠ ᱜᱮᱭᱟ, ᱱᱚᱝᱠᱟ ᱜᱮ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱛᱮᱦᱮᱧᱟᱜ ᱜᱚᱴᱟ ᱫᱤᱱ ᱧᱮᱞ ᱠᱮᱫᱟ ᱡᱮ ᱱᱚᱝᱠᱟ ᱯᱤᱸᱰᱟᱹ ᱞᱟᱹᱜᱤᱫ ᱱᱤᱭᱟᱹ ᱠᱚᱞᱮ ᱞᱟ ᱞᱮᱫᱟ, ᱟᱨ ᱞᱟ ᱵᱟᱲᱟ ᱠᱟᱛᱮ ᱜᱮ ᱧᱮᱞ ᱫᱟᱲᱮᱭᱟᱜ ᱠᱟᱱᱟ ᱯᱮ ᱱᱤᱭᱟᱹ ᱯᱤᱸᱰᱟᱹ ᱨᱮᱱᱟᱜ ᱯᱩᱨᱟᱹ ᱯᱷᱟᱣᱩᱱᱰᱮᱥᱚᱱ ᱩᱰᱩᱠ ᱠᱟᱱᱟ᱾ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱸᱰᱮ ᱠᱷᱚᱡ ᱮᱠᱫᱚᱢ ᱯᱩᱨᱟᱹ ᱱᱚᱸᱰᱮ ᱠᱷᱚᱡ ᱟᱨᱟᱢᱵᱚ ᱠᱟᱛᱮ ᱯᱩᱨᱟᱹ ᱯᱮ ᱧᱮᱞ ᱫᱟᱲᱮᱭᱟᱜ ᱠᱟᱱᱟ, ᱱᱤᱭᱟᱹ ᱯᱤᱸᱰᱟᱹ ᱠᱟᱱᱟ ᱜᱚᱴᱟ ᱱᱤᱭᱟᱹ ᱠᱚᱫᱚ᱾ ᱯᱩᱨᱟᱹ ᱮᱠᱫᱚᱢ ᱦᱟᱱᱠᱟᱛᱮ ᱪᱟᱞᱟᱣ ᱮᱱᱟ, ᱯᱩᱨᱟᱹ ᱯᱮ ᱧᱮᱞ ᱫᱟᱲᱮᱭᱟᱜᱼᱟ ᱦᱟᱱᱛᱮ ᱵᱷᱤᱛᱨᱤ ᱪᱟᱞᱟᱣ ᱮᱱᱟ᱾ रुको जरा, सबर करो। बोला धक्का मुक्की नहीं करने का, आराम से लेने का। हाँ। ᱛᱚ ᱯᱷᱟᱭᱱᱟᱞᱤ ᱯᱮ ᱧᱮᱞ ᱠᱮᱫᱟ ᱡᱮ ᱩᱫᱩᱜ ᱟᱫ ᱯᱮᱭᱟᱹᱧ ᱡᱮ ᱱᱚᱝᱠᱟ ᱯᱩᱨᱟᱹ ᱱᱚᱣᱟ ᱯᱤᱸᱰᱟᱹ ᱞᱮ ᱞᱟ ᱞᱮᱫᱟᱞᱮ, ᱟᱨ ᱯᱩᱨᱟᱹ ᱢᱟᱱᱮ ᱠᱟᱹᱢᱤ ᱵᱟᱹᱠᱤ ᱛᱟᱦᱮᱸ ᱠᱟᱱᱟ, ᱟᱨ ᱠᱟᱹᱢᱤ ᱫᱚ ᱱᱤᱛᱚᱜ ᱫᱚ ᱦᱩᱭᱱᱟ᱾ ᱟᱨ ᱯᱮ ᱧᱮᱞ ᱫᱟᱲᱮᱭᱟᱜ ᱠᱟᱱᱟ, ᱦᱮᱸ, ᱱᱤᱝᱠᱟ ᱜᱮ ᱱᱤᱭᱟᱹ ᱠᱟᱱ ᱜᱮᱭᱟ ᱯᱤᱸᱰᱟᱹ ᱫᱚ, ᱟᱨ ᱚᱱᱠᱟ ᱯᱮ ᱧᱮᱞ ᱧᱟᱢ ᱫᱟᱲᱮᱭᱟᱜᱼᱟ᱾ ᱟᱨ ᱱᱤᱭᱟᱹ ᱡᱮᱴᱟ ᱯᱮ ᱧᱮᱞ ᱫᱟᱲᱮᱭᱟᱜ ᱠᱟᱱᱟ ᱱᱤᱭᱟᱹ ᱟᱲᱮ, ᱱᱤᱭᱟᱹ ᱫᱚ ᱚᱲᱟᱜ ᱠᱟᱱᱟ, ᱟᱨ ᱚᱲᱟᱜ ᱠᱷᱚᱡ ᱜᱮ ᱱᱤᱭᱟᱹ ᱫᱚ ᱯᱤᱸᱰᱟᱹ ᱛᱩᱫ ᱠᱟᱱᱟ᱾ ᱱᱤᱭᱟᱹ ᱟᱲᱮ, ᱱᱤᱭᱟᱹ 6 ᱯᱷᱤᱴ ᱨᱮᱱᱟᱜ ᱯᱤᱸᱰᱟᱹ ᱠᱟᱱᱟ᱾ ᱟᱨ ᱱᱤᱭᱟᱹ ᱱᱤᱝᱠᱟᱛᱮ ᱢᱟᱱᱮ ᱵᱟᱣᱩᱱᱰᱟᱨᱤ ᱠᱟᱛᱮ ᱪᱟᱞᱟᱣ ᱠᱟᱱᱟ, ᱯᱩᱨᱟᱹ ᱱᱤᱝᱠᱟ ᱛᱮᱯᱮ ᱧᱮᱞ ᱧᱟᱢ ᱫᱟᱲᱮᱭᱟᱜ ᱠᱟᱱᱟ ᱦᱟᱱᱛᱮ ᱦᱟᱱᱮ ᱠᱩᱞᱦᱤ ᱥᱮᱫ᱾ ᱛᱚ ᱴᱷᱤᱠ ᱜᱮᱭᱟ, ᱛᱮᱦᱮᱧᱟᱜ ᱵᱞᱚᱜ ᱯᱮ ᱧᱮᱞ ᱠᱮᱫ ᱛᱟᱵᱚᱱᱟ᱾ ᱱᱚᱝᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱟᱨᱦᱚᱸ ᱱᱟᱣᱟ ᱱᱟᱣᱟ ᱵᱞᱚᱜ ᱧᱮᱞ ᱞᱟᱹᱜᱤᱫ ᱟᱹᱞᱤᱧ ᱥᱟᱶ ᱨᱮ ᱛᱟᱦᱮᱱ ᱯᱮ ᱟᱨ ᱟᱹᱞᱤᱧ ᱥᱟᱯᱳᱨᱴ ᱨᱮ ᱛᱟᱦᱮᱱ ᱯᱮ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱳᱠᱮ, ᱵᱟᱭ ᱵᱟᱭ᱾ मजा आया। और मैं ये जो मजा है, हिंदुस्तान के हर व्यक्ति को देना चाहता हूं।